ᱥᱟᱹᱨᱩ ᱞᱮᱠᱟ᱾ ᱱᱚᱣᱟ ᱫᱚ ᱮᱸᱜᱟ ᱠᱟᱪᱟᱱ ᱟᱨ ᱟᱹᱰᱭᱟᱹ ᱠᱟᱪᱟᱱ ᱫᱚ ᱱᱚᱝᱠᱟ ᱫᱚ ᱵᱟᱝ᱾ ᱱᱚᱰᱮ ᱱᱟᱦᱟᱜ ᱛᱟᱵᱚ ᱧᱮᱞ ᱧᱚᱜ ᱯᱮ, ᱱᱚᱣᱟ ᱫᱚ ᱰᱟᱹᱦᱩ ᱢᱮᱱᱛᱮ ᱠᱚ ᱢᱮᱛᱟᱜᱼᱟ, ᱰᱟᱹᱦᱩ᱾ ᱥᱮᱨᱢᱟ ᱡᱟᱹᱲᱤ ᱡᱩᱫᱤ ᱴᱷᱤᱠ ᱮ ᱡᱟᱹᱲᱤᱭᱟ, ᱮᱱᱠᱷᱟᱱ ᱫᱚ ᱱᱟᱦᱟᱜ ᱪᱟᱥ ᱱᱤᱦᱟᱹᱛᱤ ᱨᱟᱠᱟᱵ ᱜᱮᱭᱟ ᱟᱨ ᱥᱟᱶᱟᱭ ᱜᱮᱭᱟ ᱢᱮᱱᱛᱮ᱾ ᱯᱩᱭᱞᱩ ᱨᱮ ᱡᱚᱦᱟᱨ᱾ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱟᱨ ᱛᱮᱦᱮᱧ ᱦᱚᱸ ᱚᱱᱠᱟ ᱜᱮ ᱱᱟᱦᱟᱜ ᱦᱚᱞᱟ ᱢᱟᱦᱟᱸᱫᱮᱨ ᱞᱮᱠᱟ ᱚᱲᱟᱜ ᱨᱮᱜᱮ ᱢᱤᱱᱟᱹᱧᱟ, ᱚᱠᱟ ᱥᱮᱫ ᱦᱚᱸ ᱵᱟᱹᱧ ᱪᱟᱞᱟᱣ ᱟᱠᱟᱱᱟ᱾ ᱟᱨ ᱛᱮᱦᱮᱧ ᱫᱚ ᱱᱟᱦᱟᱜ ᱚᱱᱠᱟᱱᱟᱜ ᱠᱚᱫᱚ ᱡᱟᱦᱟᱱᱟᱜ ᱠᱚᱫᱚ ᱵᱟᱹᱧ ᱧᱮᱞ ᱦᱚᱪᱚᱭᱮᱫ ᱵᱚᱱᱟ ᱛᱟᱵᱚ, ᱛᱚ ᱠᱟᱛᱷᱟ ᱛᱮᱜᱮᱧ ᱵᱟᱲᱟᱭ ᱦᱚᱪᱚᱭᱮᱫ ᱵᱚᱱᱟ᱾ ᱪᱟᱞᱟᱣ ᱦᱚᱸᱧ ᱪᱟᱞᱟᱣ ᱞᱮᱱᱟ ᱟᱨ ᱠᱟᱹᱢᱤ ᱦᱚᱸᱞᱮ ᱠᱟᱹᱢᱤ ᱠᱮᱜᱼᱟ᱾ ᱛᱚ ᱛᱮᱦᱮᱧ ᱫᱚ ᱢᱤᱫᱴᱟᱝ ᱵᱩᱨᱩ ᱨᱮ ᱛᱚᱣᱟ ᱠᱚᱞᱮ ᱫᱩᱞ ᱵᱟᱲᱟ ᱧᱚᱜ ᱠᱮᱜᱼᱟ, ᱪᱮᱫᱟᱜ ᱥᱮ ᱟᱵᱚ ᱟᱹᱫᱤᱵᱟᱹᱥᱤ ᱠᱚ ᱡᱩᱫᱤ ᱚᱠᱟ ᱥᱮᱨᱢᱟ ᱠᱚ ᱚᱱᱠᱟ ᱟᱹᱰᱤ ᱡᱳᱨ ᱜᱮ ᱥᱤᱛᱩᱝᱟ ᱟᱨ ᱵᱟᱭ ᱫᱟᱜᱟ, ᱮᱱᱠᱷᱟᱱ ᱛᱚᱣᱟ ᱠᱚᱵᱚ ᱫᱩᱞᱟ, ᱟᱨ ᱵᱟᱝᱠᱷᱟᱱ ᱫᱚ ᱞᱟᱜᱽᱬᱮ ᱠᱚᱵᱚ ᱮᱱᱮᱡᱼᱟ᱾ ᱛᱚ ᱞᱟᱜᱽᱬᱮ ᱫᱚ ᱱᱟᱦᱟᱜ ᱟᱞᱮ ᱚᱱᱠᱟ ᱵᱟᱞᱮ ᱮᱱᱮᱡ ᱟᱠᱟᱫᱼᱟ᱾ ᱛᱚ ᱟᱞᱮ ᱫᱚ ᱢᱚᱱᱫᱤᱨ ᱨᱮ ᱛᱚᱣᱟ ᱠᱚᱞᱮ ᱫᱩᱞᱟ, ᱟᱨ ᱵᱟᱝᱠᱷᱟᱱ ᱢᱤᱫᱴᱟᱝ ᱵᱩᱨᱩ ᱢᱮᱱᱟᱜᱼᱟ, ᱢᱚᱨᱢᱚᱨᱟᱬᱤ ᱢᱮᱱᱛᱮ ᱢᱤᱫᱴᱟᱝ ᱵᱚᱸᱜᱟᱜ ᱨᱮ ᱵᱷᱤᱲᱤᱧ ᱮᱢᱟᱫ ᱵᱚᱱ ᱛᱟᱦᱮᱱ᱾ ᱚᱱᱟ ᱢᱚᱨᱢᱚᱨᱟᱬᱤ ᱵᱩᱨᱩ ᱨᱮᱜᱮ ᱟᱞᱮ ᱚᱸᱰᱮ ᱛᱚᱣᱟ ᱠᱚᱞᱮ ᱫᱩᱞ ᱠᱮᱜᱼᱟ, ᱩᱠᱷᱲᱟᱹ ᱢᱤᱴᱷᱟᱹᱭ ᱠᱚᱞᱮ ᱮᱢ ᱠᱮᱜᱼᱟ, ᱟᱨ ᱨᱩᱢ ᱵᱚᱸᱜᱟ ᱵᱟᱲᱟ ᱧᱚᱜ ᱠᱮᱫ ᱠᱚᱣᱟᱞᱮ᱾ ᱟᱨ ᱚᱸᱰᱮ ᱜᱮ ᱱᱟᱦᱟᱜ ᱛᱮᱦᱮᱧᱟᱜ ᱫᱤᱱ ᱫᱚ ᱠᱷᱟᱸᱰᱟᱣᱮᱱᱟ᱾ ᱛᱚ ᱚᱱᱟ ᱵᱩᱨᱩ ᱨᱮ ᱢᱤᱫᱴᱟᱝ ᱱᱚᱝᱠᱟᱱᱟᱜ ᱡᱤᱱᱤᱥᱤᱧ ᱧᱮᱞ ᱠᱮᱜᱼᱟ᱾ ᱛᱚ ᱱᱚᱰᱮ ᱱᱟᱦᱟᱜ ᱛᱟᱵᱚ ᱧᱮᱞ ᱧᱚᱜ ᱯᱮ, ᱱᱚᱣᱟ ᱫᱚ ᱰᱟᱹᱦᱩ ᱢᱮᱱᱛᱮ ᱠᱚ ᱢᱮᱛᱟᱜᱼᱟ, ᱰᱟᱹᱦᱩ᱾ ᱟᱨ ᱱᱚᱣᱟ ᱫᱚ ᱩᱛᱩ ᱠᱟᱛᱮ ᱠᱚ ᱡᱚᱢᱟ᱾ ᱚᱵᱚᱥᱥᱳᱭ ᱤᱧ ᱫᱚ ᱵᱟᱹᱧ ᱡᱚᱢ ᱟᱠᱟᱫᱼᱟ, ᱵᱟᱹᱧ ᱵᱟᱲᱟᱭᱟ ᱱᱟᱦᱟᱜ᱾ ᱟᱫᱚ ᱠᱤᱪᱷᱩ ᱜᱟᱱ ᱦᱚᱲ ᱠᱚ ᱞᱟᱹᱭᱮᱫᱼᱟ ᱡᱮ ᱵᱟᱝᱟ, ᱱᱚᱣᱟ ᱫᱚ ᱩᱛᱩ ᱠᱟᱛᱮ ᱠᱚ ᱡᱚᱢᱟ᱾ ᱥᱟᱹᱨᱩ ᱟᱲᱟᱜ ᱞᱮᱠᱟ, ᱥᱟᱹᱨᱩ ᱟᱲᱟᱜ ᱡᱟᱦᱟᱸ ᱞᱮᱠᱟ ᱩᱛᱩ ᱞᱮᱠᱷᱟᱱ ᱥᱤᱵᱤᱞᱟ, ᱛᱚ ᱚᱱᱟ ᱰᱟᱹᱦᱩ ᱟᱲᱟᱜ ᱦᱚᱸ ᱚᱱᱠᱟ ᱜᱮ ᱥᱤᱵᱤᱞᱟ᱾ ᱟᱫᱚ ᱱᱚᱜᱼᱚ ᱱᱚᱝᱠᱟ ᱛᱮᱦᱮᱧᱟᱜ ᱫᱤᱱ ᱫᱚ ᱛᱟᱦᱮᱸ ᱠᱟᱱ ᱛᱟᱦᱮᱱ᱾ ᱟᱨ ᱱᱤᱛᱚᱜ ᱫᱚ ᱱᱟᱦᱟᱜ ᱚᱱᱛᱮ ᱛᱚᱲᱟ ᱜᱤᱰᱤ ᱥᱮᱫ ᱱᱟᱦᱟᱜ ᱤᱧ ᱪᱟᱞᱟᱜ ᱤᱧ ᱟᱥᱟᱭᱮᱫᱼᱟ᱾ ᱛᱚ ᱱᱚᱛᱮ ᱦᱚᱞᱟ ᱠᱷᱚᱱᱟᱜ ᱮ ᱫᱟᱜ ᱵᱟᱲᱟᱭᱮᱫᱼᱟ, ᱛᱚ ᱠᱤᱪᱷᱤ ᱵᱷᱤᱡᱟᱹᱣ ᱧᱚᱜ ᱟᱠᱟᱫᱼᱟᱭ᱾ ᱛᱚ ᱪᱮᱫ ᱞᱮᱠᱟ ᱦᱟᱯᱮ ᱱᱤᱛᱚᱜ ᱤᱧ ᱪᱟᱞᱟᱜ ᱠᱟᱱᱟ ᱪᱮ ᱱᱟᱦᱟᱜ ᱵᱟᱝᱟ, ᱚᱱᱟ ᱟᱹᱣᱨᱤ ᱱᱟᱦᱟᱜ ᱤᱧ ᱰᱤᱥᱟᱭᱤᱰᱟ᱾ ᱟᱨ ᱵᱟᱲᱟᱭ ᱦᱚᱪᱚ ᱵᱚᱱᱟ ᱱᱟᱦᱟᱜ ᱡᱩᱫᱤ ᱛᱚᱲᱟ ᱱᱟᱦᱟᱜ ᱤᱧ ᱜᱤᱰᱤ ᱠᱷᱟᱱ ᱛᱮᱦᱮᱧ᱾ ᱱᱚᱜᱼᱚᱭ ᱱᱚᱣᱟ ᱵᱟᱯᱮ ᱧᱮᱞᱮᱫᱼᱟ? ᱱᱚᱣᱟ ᱫᱚ ᱠᱟᱪᱟᱱ ᱠᱟᱱᱟ, ᱱᱚᱜᱼᱚ ᱱᱚᱝᱠᱟ ᱫᱟᱜᱼᱟ ᱥᱟᱹᱨᱩ ᱞᱮᱠᱟ᱾ ᱱᱚᱜᱼᱚᱭ ᱥᱟᱹᱨᱩ ᱞᱮᱠᱟ, ᱱᱚᱣᱟ ᱫᱚ ᱮᱸᱜᱟ ᱠᱟᱪᱟᱱ᱾ ᱟᱨ ᱟᱹᱰᱭᱟᱹ ᱠᱟᱪᱟᱱ ᱫᱚ ᱱᱚᱝᱠᱟ ᱫᱚ ᱵᱟᱭ ᱫᱟᱜ᱾ ᱟᱫᱚ ᱱᱚᱰᱮ ᱱᱟᱦᱟᱜ ᱞᱤᱧ, ᱱᱚᱜᱼᱚᱭ ᱞᱤᱧ ᱰᱷᱚᱰᱟ ᱞᱤᱧ ᱞᱟ ᱠᱟᱛᱮ ᱠᱷᱚᱛ ᱦᱟᱥᱟ ᱞᱤᱧ ᱯᱮᱨᱮᱡ ᱟᱠᱟᱫᱼᱟ᱾ ᱟᱫᱚ ᱱᱚᱰᱮ ᱱᱟᱦᱟᱜ ᱞᱤᱧ ᱨᱚᱦᱚᱭ ᱞᱟᱹᱜᱤᱫ᱾ ᱡᱟᱹᱯᱩᱫᱮᱜᱼᱟᱭ ᱥᱮ, ᱮᱱᱠᱷᱟᱱ ᱱᱚᱣᱟ ᱫᱟᱜ ᱨᱮ ᱨᱚᱦᱚᱭ ᱧᱚᱜ ᱠᱟᱜ ᱠᱷᱟᱱ ᱫᱚ ᱜᱟᱱᱚᱜᱼᱟ᱾ ᱟᱫᱚ ᱱᱚᱣᱟ ᱦᱚᱸ ᱡᱷᱟᱴᱟ ᱫᱷᱟᱨᱟ ᱤᱥᱤᱱ ᱫᱚ᱾ ᱚᱱᱟ ᱟᱡ ᱛᱮᱜᱮ ᱦᱟᱸᱜ ᱞᱤᱰᱟᱹᱨᱚᱜᱼᱟ ᱦᱟᱱᱛᱮ᱾ ᱪᱮᱫ ᱮᱢ ᱨᱚᱦᱚᱭ ᱞᱟᱹᱜᱤᱫ ᱱᱚᱰᱮ ᱫᱚ? ᱵᱤᱞᱟᱹᱛᱤ᱾ ᱵᱤᱞᱟᱹᱛᱤ ᱪᱟᱨᱟ ᱦᱩᱭᱩᱜᱼᱟ ᱱᱚᱰᱮ᱾ ᱵᱤᱞᱟᱹᱛᱤ ᱪᱟᱨᱟ? ᱵᱤᱞᱟᱹᱛᱤ ᱦᱟᱱᱟ ᱠᱚᱨᱮ ᱵᱚ ᱨᱚᱦᱚᱭ ᱞᱮᱜᱼᱟ, ᱵᱟᱭ ᱡᱚ ᱞᱮᱱᱟ ᱡᱚ᱾ ᱡᱚ ᱞᱮᱱᱟ, ᱚᱱᱮᱧ ᱛᱩᱫ ᱜᱤᱰᱤ ᱠᱟᱜ ᱠᱟᱱᱟ ᱢᱟ᱾ ᱱᱚᱰᱮᱧ ᱪᱟᱨᱟᱭ ᱛᱮ ᱨᱚᱦᱚᱭᱟᱵᱚᱱ ᱟᱨ ᱫᱩᱥᱨᱟᱹ ᱫᱟᱜᱮᱜᱼᱟ ᱱᱤᱛᱚᱜ ᱫᱚ᱾ ᱚᱱᱟ ᱵᱷᱩᱸᱰᱤ ᱠᱚ ᱛᱤᱥ ᱵᱚ ᱡᱚᱢᱟ? ᱵᱟᱭ ᱡᱚ ᱠᱟᱱ᱾ ᱱᱚᱣᱟ ᱵᱷᱩᱸᱰᱤ ᱠᱚᱫᱚ ᱡᱚᱢ ᱥᱮ ᱵᱟᱝ? ᱦᱮᱸ? ᱚᱠᱟᱨᱮ ᱵᱟᱦᱟ? ᱟᱹᱞᱤᱧ ᱧᱮᱧᱟᱢ ᱞᱮ, ᱚᱱᱟ ᱠᱚᱨᱮ ᱵᱟᱦᱟ ᱠᱟᱱᱟ, ᱚᱱᱟ ᱞᱟᱛᱟᱨ ᱠᱚᱨᱮ ᱚᱸᱰᱮ ᱠᱚ᱾ ᱱᱚᱰᱮ ᱢᱤᱫᱴᱟᱝ ᱵᱟᱦᱟ᱾ ᱵᱷᱩᱸᱰᱤ ᱵᱟᱦᱟ᱾ ᱦᱟᱱᱛᱮ ᱞᱟᱜᱟ ᱟᱠᱟᱫ ᱠᱚᱣᱟ᱾ ᱩᱱᱠᱩ ᱨᱟᱜ ᱫᱟᱲᱮᱭᱟᱜ ᱠᱟᱱ, ᱩᱱᱠᱩ ᱫᱚ᱾ ᱱᱚᱜᱼᱚᱭ ᱵᱤᱞᱟᱹᱛᱤ ᱡᱟᱝ, ᱱᱚᱜᱼᱚᱭ᱾ ᱦᱚᱸ᱾ ᱱᱚᱰᱮ ᱦᱟᱸᱜ, ᱮ ᱵᱟᱵᱟ ᱨᱮ᱾ ᱪᱟᱵᱟ ᱠᱮᱫ, ᱪᱟᱵᱟ ᱠᱮᱫ, ᱱᱚᱛᱮ ᱦᱤᱡᱩᱜ ᱢᱮ, ᱱᱚᱛᱮ, ᱱᱚᱛᱮ, ᱱᱚᱛᱮ ᱢᱮ᱾ ᱚᱸᱰᱮ ᱵᱮᱸᱜᱟᱲᱤᱧ ᱛᱚᱲᱟ ᱟᱠᱟᱫᱼᱟ, ᱚᱱᱮ ᱞᱮᱵᱮᱫ ᱟᱫᱚ ᱞᱮᱵᱮᱫ ᱛᱮᱠᱚ ᱨᱚᱪᱚᱫ ᱪᱟᱵᱟᱭᱟ, ᱱᱚᱣᱟ ᱠᱚᱫᱚ ᱢᱤᱫᱴᱟᱝ ᱦᱚᱸ ᱵᱟᱢ ᱨᱚᱦᱚᱭ ᱫᱟᱲᱮᱭᱟᱜᱼᱟ᱾ ᱱᱚᱜᱼᱚ ᱱᱚᱰᱮ ᱛᱚᱲᱟ ᱟᱠᱟᱫ ᱠᱚ ᱵᱮᱸᱜᱟᱲ᱾ ᱱᱚᱣᱟ ᱠᱚᱨᱮ, ᱱᱚᱜᱼᱚᱭ ᱱᱚᱣᱟ ᱠᱚᱨᱮ ᱫᱟᱨᱮ ᱠᱟᱱᱟ᱾ ᱵᱮᱸᱜᱟᱲ ᱛᱚᱲᱟ ᱞᱮᱠᱟ ᱦᱚᱸ ᱵᱟᱭ ᱧᱮᱞᱚᱜ ᱠᱟᱱᱟ᱾ ᱜᱷᱟᱥ ᱠᱚ ᱫᱟᱨᱮ ᱠᱚ ᱦᱮᱡ ᱥᱮ᱾ ᱱᱚᱰᱮ ᱛᱟᱢ ᱡᱟᱹᱣ ᱪᱟᱵᱟᱜᱼᱟ ᱥᱮ, ᱱᱚᱜᱼᱚᱭ ᱥᱚᱵ ᱥᱚᱵᱚᱜ ᱠᱟᱱ ᱫᱚ᱾ ᱛᱮᱦᱮᱧ ᱠᱷᱟᱱ ᱜᱮᱥᱮ᱾ ᱩᱠᱩᱨᱤᱡ? ᱪᱮᱫ ᱠᱟᱱᱟ? ᱵᱮᱸᱜᱟᱲ? ᱵᱤᱞᱟᱹᱛᱤ᱾ ᱦᱳᱭ, ᱤᱱᱟᱹ, ᱱᱚᱣᱟ ᱢᱟ ᱪᱚᱯᱟ ᱪᱚᱯᱟ ᱧᱮᱞᱮᱫ ᱛᱟᱦᱮᱱ, ᱱᱚᱣᱟ ᱚᱢᱚᱱᱚᱜᱼᱟ᱾ ᱪᱚᱯᱟ ᱧᱚᱜ ᱠᱟᱜ ᱟᱹᱧ ᱥᱮ ᱛᱟᱦᱮᱱᱟ? ᱤᱱᱠᱟᱹ ᱜᱮ ᱛᱟᱦᱮᱱᱟ᱾ ᱚᱸᱰᱮ ᱠᱚᱵᱟᱜ ᱢᱮᱭᱟ ᱠᱚ᱾ ᱱᱚᱸᱰᱮ ᱯᱟᱲᱚᱝ ᱜᱚ᱾ ᱦᱳᱭ᱾ ᱚᱱᱟ ᱜᱷᱟᱥ ᱞᱟᱴᱟ ᱨᱮ᱾ ᱯᱟᱲᱚᱝ ᱜᱚ ᱟᱲᱟᱜ ᱛᱟᱵᱚᱱ ᱧᱮᱞ ᱯᱮ ᱱᱚᱜᱼᱚᱭ᱾ ᱱᱚᱣᱟ ᱱᱟᱦᱟᱜ ᱱᱚᱰᱮ ᱞᱤᱧ ᱨᱚᱦᱚᱭ ᱠᱟᱜᱼᱟ᱾ ᱠᱚ ᱨᱚᱦᱚᱭᱟ, ᱤᱧ ᱢᱟ ᱵᱟᱹᱧ ᱵᱟᱲᱟᱭᱟ ᱯᱟᱲᱚᱝ ᱠᱚ ᱟᱲᱟᱜ ᱨᱚᱦᱚᱭ᱾ ᱪᱮᱫ ᱞᱮᱠᱟ ᱠᱚ ᱨᱚᱦᱚᱭᱟ ᱯᱟᱲᱚᱝ ᱠᱚ ᱟᱲᱟᱜ, ᱞᱟᱹᱭ ᱟᱹᱞᱤᱧ ᱯᱮ ᱠᱚᱢᱮᱱᱴ ᱠᱟᱛᱮ᱾ ᱱᱚᱜᱼᱚ ᱱᱚᱝᱠᱟ ᱦᱩᱲᱩ ᱞᱮᱠᱟᱞᱤᱧ ᱮᱨᱮᱜᱼᱟ ᱞᱤᱧ᱾ ᱱᱤᱛᱚᱜ ᱫᱚ ᱵᱟᱹᱭ ᱵᱟᱹᱭ ᱛᱮ ᱱᱚᱣᱟ ᱵᱟᱲᱜᱮ ᱯᱷᱟᱸᱠᱟ ᱦᱩᱭᱩᱜ ᱠᱟᱱᱟ᱾ ᱪᱮᱫᱟᱜ? ᱮᱴᱟᱜᱟᱜ ᱠᱚ ᱱᱟᱦᱟᱜ ᱨᱚᱦᱚᱭᱚᱜᱼᱟ, ᱵᱮᱸᱜᱟᱲ ᱠᱚ ᱟᱨ ᱪᱮᱫ ᱠᱚᱪᱚ ᱚᱱᱠᱟ ᱜᱮ ᱱᱟᱦᱟᱜ ᱵᱟᱲᱟᱭ ᱦᱚᱪᱚ ᱵᱚᱱᱟᱹᱧ ᱛᱟᱵᱚ᱾ ᱱᱤᱛᱚᱜ ᱚᱱᱮ ᱡᱟᱦᱟᱸ ᱱᱟᱦᱟᱜ ᱪᱟᱯᱟᱫ ᱜᱤᱰᱤ ᱠᱟᱜ ᱠᱟᱱᱟ, ᱚᱱᱟ ᱫᱚ ᱱᱚᱰᱮ ᱵᱤᱞᱟᱹᱛᱤ ᱨᱚᱦᱚᱭ ᱞᱮᱱ ᱛᱟᱦᱮᱸᱫ᱾ ᱟᱫᱚ ᱚᱱᱟ ᱠᱚ ᱵᱟᱭ ᱡᱚ ᱴᱷᱤᱠ ᱞᱮᱱᱟ ᱛᱟᱵᱚ, ᱚᱱᱟ ᱥᱤᱛᱩᱝ ᱨᱮ ᱫᱟᱜ ᱠᱚᱦᱚᱸ ᱚᱱᱠᱟ ᱫᱩᱞ ᱴᱷᱤᱠ ᱵᱟᱝ ᱦᱩᱭ ᱞᱮᱱᱟ᱾ ᱟᱫᱚ ᱚᱱᱟ ᱠᱚᱫᱚᱞᱤᱧ ᱚᱨ ᱛᱩᱫ ᱠᱟᱫᱼᱟ, ᱜᱚᱡ ᱮᱱᱟ ᱛᱟᱵᱚ ᱟᱹᱰᱤ ᱥᱚᱠᱛᱚ᱾ ᱱᱤᱛᱚᱜ ᱫᱚ ᱛᱟᱵᱚ ᱯᱩᱨᱟᱹ ᱠᱟᱛᱷᱟ ᱯᱩᱨᱟᱹ ᱠᱚᱱᱯᱷᱟᱨᱢ ᱮᱱᱟ᱾ ᱟᱨ ᱪᱟᱞᱟᱜ ᱠᱟᱹᱱᱟᱹᱧ ᱛᱟᱵᱚ, ᱱᱚᱜᱼᱚ ᱱᱚᱝᱠᱟ ᱱᱟᱦᱟᱜ ᱤᱧ ᱛᱚᱞ ᱟᱠᱟᱫᱼᱟ ᱚᱱᱟ ᱵᱟᱹᱞᱴᱤᱱ ᱠᱚ ᱟᱨ ᱦᱩᱲᱩ ᱠᱚ᱾ ᱚᱱᱟ ᱫᱚ ᱱᱟᱦᱟᱜ ᱥᱚᱠᱲᱟ ᱦᱩᱲᱩ ᱜᱮ ᱱᱟᱦᱟᱜ ᱛᱮᱦᱮᱧ ᱫᱚ ᱱᱟᱦᱟᱜ ᱤᱧ ᱛᱚᱞᱟᱭᱮᱫᱼᱟ᱾ ᱟᱨ ᱥᱤᱫᱷᱟᱹ ᱦᱟᱱᱟ ᱵᱟᱹᱫᱽ ᱩᱛᱟᱹᱨ ᱵᱚᱱ ᱧᱟᱯᱟᱢᱟ᱾ ᱚᱸᱰᱮ ᱱᱟᱦᱟᱜ ᱮᱨᱚᱜ ᱠᱚ ᱱᱟᱦᱟᱜ ᱤᱧ ᱧᱮᱞ ᱦᱚᱪᱚ ᱫᱟᱲᱮᱭᱟᱵᱚᱱᱟ ᱪᱮ ᱵᱟᱝᱟ, ᱛᱚ ᱮᱠᱞᱟ ᱜᱮ ᱱᱟᱦᱟᱜ ᱤᱧ ᱪᱟᱞᱟᱜ ᱠᱟᱱᱟ, ᱠᱮᱢᱨᱟ ᱠᱚᱲᱟ ᱚᱠᱚᱭ ᱦᱚᱸ ᱵᱟᱹᱪᱩᱜ ᱠᱚᱣᱟ᱾ ᱟᱨ ᱮᱨ ᱦᱩᱭ ᱠᱟᱛᱮᱧ ᱫᱮᱠᱷᱟᱣ ᱟᱵᱚᱱᱟ ᱱᱟᱦᱟᱜ᱾ ᱱᱤᱛᱚᱜ ᱫᱚ ᱱᱟᱦᱟᱜ ᱛᱚ ᱯᱩᱨᱟᱹ ᱯᱷᱟᱭᱱᱟᱞᱤ ᱱᱚᱰᱮ ᱛᱚᱲᱟ ᱜᱤᱰᱤ ᱩᱛᱟᱹᱨ ᱱᱟᱦᱟᱜ ᱤᱧ ᱦᱮᱡ ᱟᱠᱟᱱᱟ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱱᱟᱦᱟᱜ ᱥᱚᱠᱲᱟ ᱦᱩᱲᱩ ᱠᱟᱱᱟ᱾ ᱱᱚᱝᱠᱟ ᱚᱱᱟ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱚᱥᱛᱟ ᱨᱮ᱾ ᱟᱨ ᱚᱱᱟ ᱫᱚ ᱱᱟᱦᱟᱜ ᱚᱱᱮ ᱵᱚᱠᱮᱴ ᱨᱤᱧ ᱫᱚᱦᱚ ᱟᱠᱟᱫᱼᱟ᱾ ᱟᱨ ᱯᱟᱹᱦᱤᱞᱟᱜ ᱠᱷᱚᱱᱟᱜ ᱫᱚ ᱱᱟᱦᱟᱜ ᱱᱮᱛᱟᱨ ᱟᱹᱰᱤ ᱜᱟᱱ ᱜᱮ ᱡᱩᱜᱽ ᱟᱹᱨᱩ ᱯᱷᱮᱨᱟᱣ ᱟᱠᱟᱱᱟ᱾ ᱯᱟᱹᱦᱤᱞ ᱜᱚᱲᱚᱢ ᱦᱟᱲᱟᱢ ᱵᱤᱫᱟᱹᱞ ᱨᱮᱫᱚ ᱩᱰᱞᱤ ᱴᱩᱝᱠᱤ ᱛᱮᱠᱚ ᱮᱨ ᱛᱟᱦᱮᱸᱫ᱾ ᱟᱫᱚ ᱱᱮᱥᱚᱜ ᱫᱚ ᱱᱟᱦᱟᱜ ᱱᱚᱜᱼᱚ ᱱᱚᱝᱠᱟ ᱤᱧ ᱫᱩᱧ ᱮᱨᱮᱜᱼᱟ᱾ ᱟᱨ ᱟᱞᱮ ᱩᱰᱞᱤ ᱴᱩᱝᱠᱤ ᱠᱚᱫᱚ ᱱᱟᱦᱟᱜ ᱵᱟᱞᱮ ᱵᱮᱱᱟᱣ ᱟᱠᱟᱫᱼᱟ᱾ ᱚᱱᱛᱮ ᱨᱮ ᱩᱱᱤ ᱜᱚᱲᱚᱢ ᱵᱩᱲᱦᱤ ᱠᱩᱞᱤᱧ ᱠᱟᱱ ᱛᱟᱦᱮᱸᱫ ᱪᱮᱫ ᱦᱩᱲᱩ, ᱚᱱᱟ ᱦᱩᱲᱩ ᱧᱩᱛᱩᱢ ᱦᱚᱸ ᱵᱟᱹᱧ ᱞᱟᱹᱭ ᱫᱟᱲᱮᱭᱟᱫᱮᱭᱟ᱾ ᱟᱫᱚ ᱱᱚᱰᱮᱧ ᱞᱟᱹᱭ ᱟᱵᱚᱱ ᱠᱟᱱᱟ ᱛᱟᱵᱚ, ᱫᱤᱱ ᱠᱟᱞᱚᱢ ᱡᱟᱦᱟᱸ ᱦᱩᱲᱩᱧ ᱛᱚᱲᱟ ᱞᱮᱫ ᱛᱟᱦᱮᱸᱫ ᱫᱚ ᱥᱚᱠᱲᱟ ᱨᱮᱭᱟᱜ ᱫᱚ, ᱚᱱᱟ ᱦᱩᱲᱩ ᱜᱮ ᱱᱟᱦᱟᱜ ᱤᱧ ᱛᱚᱲᱟᱭᱮᱜᱼᱟ᱾ ᱟᱨ ᱴᱷᱤᱠ ᱜᱮᱭᱟ ᱛᱟᱵᱚ, ᱱᱤᱛᱚᱜ ᱫᱚ ᱱᱟᱦᱟᱜ ᱱᱚᱜᱼᱚ ᱱᱚᱝᱠᱟ ᱛᱟᱨᱟᱥᱤᱧᱚᱜ ᱠᱟᱱᱟ ᱱᱟᱦᱟᱜ᱾ ᱟᱨ ᱱᱚᱣᱟ ᱠᱚ ᱮᱨ ᱵᱟᱲᱟ ᱦᱩᱭ ᱧᱚᱜ ᱠᱟᱛᱮ ᱱᱟᱦᱟᱜ ᱢᱩᱪᱟᱹᱫ ᱨᱤᱧ ᱫᱮᱠᱷᱟᱣ ᱧᱚᱜ ᱟᱵᱚᱱᱟ᱾ ᱱᱚᱜᱼᱚ ᱱᱚᱝᱠᱟ ᱛᱟᱵᱚᱧ ᱮᱨᱮᱜᱼᱟ᱾ ᱚᱱᱠᱟ ᱱᱟᱦᱟᱜ ᱤᱧ ᱛᱚᱲᱟᱭᱮᱜᱼᱟ ᱛᱟᱵᱚ᱾ ᱪᱮᱫ ᱞᱮᱠᱟ ᱠᱚ ᱛᱚᱲᱟᱭᱟ ᱱᱟᱦᱟᱜ, ᱤᱱᱠᱟᱹ ᱫᱷᱟᱨᱟ ᱜᱮ ᱛᱟᱵᱚᱧ ᱮᱨ ᱟᱠᱟᱫᱼᱟ᱾ ᱫᱤᱱ ᱠᱟᱞᱚᱢ ᱦᱚᱸ ᱱᱤᱝᱠᱟᱹ ᱫᱷᱟᱨᱟ ᱜᱤᱧ ᱛᱚᱲᱟ ᱞᱮᱫ ᱛᱟᱦᱮᱸᱫ᱾ ᱛᱚᱲᱟ ᱜᱤᱰᱤ ᱠᱚ ᱛᱚᱲᱟ ᱪᱟᱵᱟᱫ ᱠᱚ ᱱᱟᱦᱟᱜ ᱯᱮ ᱧᱮᱞ ᱵᱟᱲᱟ ᱠᱤᱫᱤᱧ ᱜᱮᱭᱟ ᱱᱟᱦᱟᱜ᱾ ᱵᱞᱚᱜᱚᱨ ᱠᱚᱲᱟ ᱥᱟᱜᱮᱱ ᱥᱚᱨᱮᱱ ᱱᱟᱦᱟᱜ ᱛᱮᱦᱮᱧ ᱫᱚ ᱠᱮᱢᱨᱟ ᱢᱮᱱ ᱱᱟᱦᱟᱜ ᱤᱧ ᱧᱟᱢ ᱧᱚᱜ ᱠᱮᱫᱟ ᱛᱟᱵᱚ᱾ ᱟᱫᱚ ᱚᱱᱟ ᱤᱫᱤ ᱠᱟᱛᱮ ᱜᱮ ᱱᱟᱦᱟᱜ ᱤᱧ ᱮᱨᱚᱜ ᱠᱚᱯᱮ ᱧᱮᱞ ᱫᱟᱲᱮᱭᱟᱫᱤᱧᱟ᱾ ᱫᱤᱱ ᱠᱟᱞᱚᱢ ᱠᱷᱚᱱᱟᱜ ᱛᱟᱵᱚ ᱱᱟᱦᱟᱜ ᱱᱮᱥᱚᱜ ᱫᱚ ᱢᱤᱫ ᱫᱤᱱ ᱱᱟᱦᱟᱜ ᱤᱧ ᱛᱟᱭᱚᱢ ᱮᱱᱟ ᱛᱟᱵᱚ᱾ ᱟᱨ ᱚᱱᱟ ᱦᱚᱸ ᱠᱷᱟᱹᱞᱤ ᱥᱚᱠᱲᱟ ᱦᱩᱲᱩ ᱜᱮ ᱱᱟᱦᱟᱜ ᱤᱧ ᱮᱨ ᱠᱮᱜᱼᱟ᱾ ᱟᱨ ᱚᱱᱟ ᱜᱷᱩᱴᱩ ᱦᱩᱲᱩ ᱫᱚ ᱱᱟᱦᱟᱜ ᱟᱹᱣᱨᱤᱧ ᱛᱚᱲᱟᱭ ᱜᱮᱭᱟ᱾ ᱟᱨ ᱫᱤᱱ ᱠᱟᱞᱚᱢ ᱫᱚ ᱱᱟᱦᱟᱜ 5 ᱛᱟᱹᱨᱤᱠᱷ ᱛᱚᱲᱟ ᱞᱮᱱᱟ, ᱱᱮᱥᱚᱜ ᱫᱚ ᱱᱟᱦᱟᱜ 6 ᱛᱟᱹᱨᱤᱠᱷ ᱛᱚᱲᱟᱜ ᱠᱟᱱᱟ᱾ ᱟᱫᱚ ᱱᱚᱜᱼᱚ ᱱᱚᱝᱠᱟ ᱛᱚᱲᱟ ᱢᱟ ᱛᱚᱲᱟ ᱟᱠᱟᱱ ᱜᱮᱭᱟ, ᱱᱮᱥᱚᱜ ᱢᱟ ᱱᱟᱦᱟᱜ ᱚᱱᱠᱟ ᱫᱟᱜ ᱨᱮᱭᱟᱜ ᱪᱮᱫ ᱦᱚᱸ ᱛᱟᱲᱟ ᱢᱟᱛᱨᱟ ᱵᱟᱭ ᱵᱩᱡᱷᱟᱹᱜ ᱠᱟᱱᱟ᱾ ᱟᱫᱚ ᱡᱮᱢᱚᱱ ᱜᱮ ᱪᱟᱹᱥᱤ ᱢᱟ ᱱᱟᱦᱟᱜ ᱮᱢ ᱯᱟᱹᱥᱤ ᱠᱚᱜᱼᱟ, ᱛᱚ ᱵᱟᱝ ᱞᱟᱹᱭᱚᱜᱚᱜᱼᱟ ᱪᱮᱫ ᱞᱮᱠᱟ᱾ ᱥᱮᱨᱢᱟ ᱡᱟᱹᱲᱤ ᱡᱩᱫᱤ ᱴᱷᱤᱠ ᱮ ᱡᱟᱹᱲᱤᱭᱟ, ᱮᱱᱠᱷᱟᱱ ᱫᱚ ᱱᱟᱦᱟᱜ ᱪᱟᱥ ᱱᱤᱦᱟᱹᱛᱤ ᱨᱟᱠᱟᱵ ᱜᱮᱭᱟ ᱟᱨ ᱥᱟᱶᱟᱭ ᱜᱮᱭᱟ ᱢᱮᱫ ᱛᱮᱱᱚᱜ᱾ ᱟᱫᱚ ᱱᱚᱜᱼᱚ ᱱᱚᱝᱠᱟ ᱱᱟᱦᱟᱜ ᱛᱚᱲᱟ ᱦᱚᱸ ᱛᱚᱲᱟ ᱟᱠᱟᱱ ᱜᱮᱭᱟ ᱱᱟᱦᱟᱜ, ᱟᱨ ᱵᱟᱝ ᱞᱟᱹᱭᱚᱜ ᱠᱟᱱᱟ ᱟᱜᱟᱢᱤ ᱫᱤᱱ ᱨᱮ ᱪᱮᱫ ᱞᱮᱠᱟ ᱪᱮᱫ ᱪᱤᱠᱟᱹᱜᱼᱟ᱾ ᱟᱫᱚ ᱴᱷᱤᱠ ᱜᱮᱭᱟ, ᱟᱫᱚ ᱵᱟᱹᱲᱛᱤ ᱱᱟᱦᱟᱜ ᱵᱟᱹᱧ ᱢᱮᱱᱟ, ᱪᱮᱫᱟᱜ ᱥᱮ ᱫᱟᱜ ᱠᱚ ᱱᱟᱥᱮ ᱱᱟᱥᱮ ᱧᱩᱨᱩᱜ ᱠᱟᱱᱟ, ᱟᱨ ᱵᱟᱝᱠᱷᱟᱱ ᱫᱚ ᱱᱟᱦᱟᱜ ᱢᱳᱵᱟᱭᱤᱞ ᱠᱚ ᱞᱚᱦᱚᱫᱚᱜᱼᱟ, ᱟᱨ ᱦᱟᱱᱛᱮ ᱟᱹᱭᱩᱵ ᱦᱚᱸ ᱟᱹᱭᱩᱵ ᱤᱫᱤᱜ ᱠᱟᱱᱟ᱾ ᱟᱨ ᱛᱮᱦᱮᱧᱟᱜ ᱵᱷᱤᱰᱤᱭᱳ ᱱᱟᱦᱟᱜ ᱚᱠᱚᱭ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭ ᱨᱩᱣᱟᱹᱲᱟ᱾ ᱟᱨ ᱱᱤᱝᱠᱟᱹ ᱫᱷᱟᱨᱟ ᱜᱮ ᱛᱮᱦᱮᱧᱟᱜ ᱵᱷᱤᱰᱤᱭᱳ ᱫᱚ᱾ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ, ᱪᱮᱫ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱢᱟ ᱛᱚᱵᱮ ᱡᱚᱛᱚ ᱠᱚᱜᱮ ᱡᱚᱦᱟᱨ᱾ ᱟᱢ ᱵᱟᱢ ᱡᱚᱦᱟᱨ ᱧᱚᱜ ᱠᱚᱣᱟ? ᱡᱚᱦᱟᱨ᱾ ᱦᱮᱸ᱾